ᱩᱱᱠᱩ ᱢᱟ SIR ᱵᱟᱨᱮ ᱛᱮᱢᱟ ᱵᱟᱠᱚ ᱜᱨᱮᱯᱛᱟᱨ ᱟᱠᱟᱫ ᱠᱚᱣᱟ᱾ ᱛᱤᱞᱠᱟᱹ ᱢᱟᱹᱡᱷᱤ ᱯᱷᱟᱭᱤᱴ ᱞᱮᱜᱼᱟᱭ 1785 ᱨᱮ, 84 ᱠᱷᱚᱱ 85᱾ ᱟᱨ ᱥᱤᱫᱩ ᱠᱟᱹᱱᱦᱩ ᱛᱟᱹᱠᱤᱱ ᱠᱤᱱ ᱯᱷᱟᱭᱤᱴ ᱞᱮᱜᱼᱟ, ᱵᱤᱫᱽᱨᱳᱦᱚ ᱞᱮᱜᱼᱟ ᱛᱤᱥᱚᱜ? 1825 ᱠᱷᱚᱱ᱾ ᱩᱱ ᱡᱚᱦᱚᱜ ᱠᱚ ᱯᱷᱟᱭᱤᱴ ᱞᱮᱫ ᱫᱚ, ᱡᱟᱦᱟᱸ ᱠᱚ ᱯᱷᱩᱨᱜᱟᱹᱞ ᱞᱮᱱᱟ ᱪᱮ ᱵᱟᱝᱟ, ᱡᱤᱛᱠᱟᱹᱨ ᱞᱮᱱᱟ ᱪᱮ ᱠᱚ ᱵᱟᱝᱟ? ᱡᱩᱫᱤ ᱠᱚ ᱡᱤᱛᱠᱟᱹᱨ ᱞᱮᱱᱟ, ᱛᱟᱦᱚᱞᱮ ᱟᱵᱚ ᱫᱚ ᱛᱮᱦᱮᱧ ᱵᱚᱱ ᱯᱷᱩᱨᱜᱟᱹᱞ ᱟᱠᱟᱱᱟ ᱪᱮ ᱵᱟᱝ? ᱢᱩᱨᱢᱩ, ᱟᱨ ᱡᱚ ᱥᱚᱢᱟᱡᱽᱵᱟᱫ ᱚᱱᱛᱚᱨᱨᱟᱥᱴᱨᱤᱭᱚ ᱢᱟᱹᱡᱷᱤ ᱥᱚᱨᱠᱟᱨ ᱠᱤᱥᱟᱱ ᱥᱚᱭᱱᱤᱠ ᱨᱤᱱᱤᱡ ᱢᱚᱦᱤᱞᱟ ᱢᱚᱱᱰᱚᱞ ᱯᱨᱚᱛᱤᱱᱤᱫᱷᱤ, ᱚᱱᱟ ᱥᱟᱶᱛᱮ ᱳᱭᱮᱥᱴ ᱵᱮᱝᱜᱚᱞ ᱨᱤᱱᱤᱡ ᱯᱨᱚᱵᱷᱟᱨᱤ ᱠᱟᱹᱱᱟᱹᱧ, ᱫᱟᱭᱤᱛᱛᱚᱧ ᱧᱟᱢ ᱟᱠᱟᱫᱟ᱾ ᱫᱮᱠᱷᱚᱱᱛᱩ, ᱱᱚᱣᱟ ᱜᱮ ᱢᱤᱫᱴᱮᱱ ᱠᱟᱛᱷᱟᱧ ᱢᱮᱱᱟ, ᱩᱱᱠᱩ ᱢᱟ SIR ᱵᱟᱨᱮ ᱛᱮᱢᱟ ᱵᱟᱠᱚ ᱜᱨᱮᱯᱛᱟᱨ ᱟᱠᱟᱫ ᱠᱚᱣᱟ᱾ ᱡᱟᱦᱟᱸ ᱥᱳᱥᱟᱞ ᱢᱤᱰᱤᱭᱟ ᱢᱟᱫᱽᱫᱷᱚᱢ ᱛᱮᱜᱮᱧ ᱧᱮᱞ ᱟᱠᱟᱫᱼᱟ ᱡᱮ ᱯᱨᱤᱱᱴ ᱢᱤᱰᱤᱭᱟ ᱢᱟᱫᱽᱫᱷᱚᱢ ᱠᱚᱨᱮ ᱡᱟᱦᱟᱸ ᱵᱟᱝᱞᱟ ᱛᱮ ᱚᱰᱚᱠ ᱞᱮᱱᱟ, ᱯᱩᱭᱥᱟᱹ ᱥᱠᱮᱢ ᱠᱷᱟᱹᱛᱤᱨ ᱠᱚ ᱜᱨᱮᱯᱛᱟᱨ ᱟᱠᱟᱫ ᱠᱚᱣᱟ᱾ ᱟᱫᱚ ᱪᱤᱠᱟᱹᱧ ᱴᱷᱤᱠᱟᱹᱭᱟ ᱤᱧ ᱱᱚᱣᱟ ᱢᱤᱫᱴᱮᱱ ᱟᱠᱚ SIR ᱵᱟᱨᱮ ᱛᱮᱠᱚ ᱜᱨᱮᱯᱛᱟᱨ ᱟᱠᱟᱫ ᱠᱚᱣᱟ ᱢᱮᱱᱛᱮ? ᱟᱨ ᱱᱩᱠᱩ ᱫᱚ ᱱᱚᱣᱟ ᱠᱷᱟᱹᱛᱤᱨ SIR ᱵᱟᱠᱚ ᱯᱷᱤᱞᱟᱯ ᱮᱜᱼᱟ᱾ ᱪᱤᱠᱟᱹᱛᱮ SIR ᱫᱚ ᱱᱟᱜᱚᱨᱤᱠᱚᱛᱟ ᱨᱮᱱᱟᱜ ᱯᱨᱚᱢᱟᱬ ᱯᱚᱛᱨᱚᱢ ᱮᱢ ᱛᱟᱢᱟ, ᱛᱤᱥ ᱠᱷᱚᱱ ᱱᱚᱰᱮ ᱛᱟᱦᱮᱸ ᱠᱟᱱᱟᱢ, ᱟᱯᱮ ᱨᱮᱱ ᱯᱩᱨᱵᱚᱡᱽ ᱛᱤᱥ ᱠᱷᱚᱱ ᱠᱚ ᱛᱟᱦᱮᱸ ᱠᱟᱱᱟ, ᱚᱱᱟ ᱠᱟᱱᱟ᱾ ᱛᱚ ᱟᱞᱮ ᱫᱚ ᱥᱟᱱᱛᱟᱲ ᱡᱟᱹᱛᱤ ᱫᱚ, ᱟᱹᱫᱤᱵᱟᱹᱥᱤ ᱫᱚ ᱚᱠᱟ ᱫᱤᱥᱚᱢ ᱠᱷᱚᱱ ᱞᱮ ᱦᱮᱡ ᱟᱠᱟᱱ ᱛᱮ SIR ᱞᱮ ᱯᱷᱤᱞᱟᱯᱟ ᱟᱨ ᱱᱟᱜᱚᱨᱤᱠᱚᱛᱟ ᱞᱮ ᱯᱨᱚᱢᱟᱬᱚᱜᱼᱟ? ᱡᱟᱦᱟᱸ ᱞᱮ ᱵᱟᱲᱟᱭᱟ, ᱤᱛᱤᱦᱟᱥ ᱮ ᱢᱮᱢᱮᱱ ᱠᱟᱱᱟ, ᱡᱚ ᱟᱹᱫᱤᱠᱟᱲ ᱠᱷᱚᱱ ᱟᱹᱫᱤᱢ ᱡᱟᱹᱛᱤ ᱟᱹᱫᱤᱵᱟᱹᱥᱤ ᱢᱮᱱᱟᱜ ᱠᱚᱣᱟ᱾ ᱡᱚ ᱡᱟᱹᱛᱤ ᱥᱚᱝᱜᱷᱚ ᱡᱟᱦᱟᱸ ᱛᱤᱥ ᱠᱷᱚᱱ ᱥᱛᱷᱟᱯᱚᱱ ᱮᱱᱟ, ᱡᱟᱯᱟᱱ ᱦᱤᱨᱳᱥᱤᱢᱟ ᱱᱟᱜᱟᱥᱟᱠᱤ ᱨᱮ ᱯᱚᱨᱢᱟᱬᱩ ᱵᱳᱢᱟ ᱯᱚᱨᱮ, ᱩᱱ ᱡᱚᱦᱚᱜ ᱠᱷᱚᱱ ᱟᱹᱫᱤᱵᱟᱹᱥᱤ ᱥᱚᱵᱫᱚ ᱦᱮᱡ ᱟᱠᱟᱱᱟ᱾ ᱟᱨ ᱟᱹᱫᱤᱵᱟᱹᱥᱤ ᱠᱚ ᱚᱠᱚᱭ ᱠᱟᱱᱟ ᱢᱮᱱᱛᱮ ᱦᱤᱨᱟ ᱥᱤᱝ ᱫᱮᱵ ᱠᱟᱝᱜᱮ ᱚᱸᱰᱮ ᱥᱯᱚᱥᱴᱚ ᱵᱷᱟᱵᱽ ᱨᱮᱠᱤᱱ ᱨᱟᱹᱯᱩᱫ ᱞᱮᱜᱼᱟ᱾ ᱪᱮᱫ? ᱡᱮ ᱚᱸᱰᱮ ᱠᱚ ᱠᱩᱞᱤ ᱞᱮᱫᱮᱭᱟ, ᱟᱹᱫᱤᱵᱟᱹᱥᱤ ᱫᱚᱠᱚ ᱚᱠᱚᱭ ᱠᱟᱱᱟ? ᱟᱹᱫᱤᱵᱟᱹᱥᱤ ᱫᱚᱠᱚ ᱱᱩᱠᱩ ᱠᱟᱱᱟ ᱡᱟᱦᱟᱸᱭ ᱥᱨᱤᱥᱴᱤ ᱠᱷᱚᱱ ᱠᱚ ᱛᱟᱦᱮᱸ ᱞᱮᱱᱟ, ᱟᱹᱫᱤᱠᱟᱞ ᱠᱷᱚᱱ ᱠᱚ ᱛᱟᱦᱮᱸ ᱞᱮᱱᱟ, ᱡᱚᱞ ᱡᱚᱝᱜᱚᱞ ᱡᱚᱢᱤᱱ ᱥᱟᱞᱟᱜ ᱡᱚᱲᱤᱛ ᱢᱮᱱᱟᱜ ᱠᱚᱣᱟ, ᱩᱱᱠᱩ ᱜᱮ ᱦᱟᱸᱜ ᱠᱚ ᱟᱹᱫᱤᱵᱟᱹᱥᱤ ᱠᱟᱱᱟ᱾ ᱚᱱᱟᱛᱮ ᱟᱞᱮ ᱫᱚ SIR fill up ᱠᱟᱛᱮᱫ ᱱᱟᱜᱚᱨᱤᱠᱚ ᱨᱮᱱᱟᱜ ᱯᱨᱚᱢᱟᱬ ᱫᱚ ᱵᱟᱝ ᱤᱫᱤ ᱥᱟᱱᱟᱭᱮᱫ ᱞᱮᱭᱟ ᱟᱨ ᱵᱟᱞᱮ ᱤᱫᱤ ᱜᱮᱭᱟ᱾ ᱯᱨᱤᱭᱟᱢᱵᱩᱞ ᱨᱮ ᱱᱚᱰᱮᱱ ᱠᱚ ᱦᱚᱲ ᱠᱚᱣᱟᱜ ᱠᱟᱛᱷᱟ ᱚᱞ ᱟᱠᱟᱱᱟ᱾ ᱟᱨ ᱱᱚᱣᱟ ᱥᱚᱝᱵᱤᱫᱷᱟᱱ ᱵᱳᱭ ᱨᱮᱫᱚ ᱩᱱᱤᱭᱟᱜ ᱫᱚ ᱫᱷᱟᱨᱟ ᱨᱮᱫᱚ ᱵᱟᱝ ᱚᱞ ᱟᱠᱟᱱᱟ᱾ ᱩᱱᱤ ᱮᱢ ᱟᱠᱟᱫ ᱟᱭ, ᱥᱚᱝᱵᱤᱫᱷᱟᱱ ᱨᱮᱱᱟᱜ ᱥᱤᱠᱨᱩᱛᱤ ᱮᱢ ᱟᱠᱟᱫ ᱠᱚᱣᱟ, ᱱᱤᱨᱵᱟᱪᱤᱛ ᱟᱠᱟᱫ ᱠᱚᱣᱟ᱾ ᱚᱠᱚᱭ ᱱᱤᱨᱵᱟᱪᱤᱛ ᱟᱠᱟᱫ ᱠᱚᱣᱟ? ᱢᱚᱱᱛᱨᱤ ᱡᱚᱣᱟᱦᱚᱨᱞᱟᱞ ᱱᱮᱦᱨᱩᱭ ᱱᱤᱨᱵᱟᱪᱤᱛ ᱟᱠᱟᱫᱮᱭᱟ, ᱵᱤᱞᱞᱟ ᱱᱚᱢᱵᱚᱨ 2 ᱮᱢ ᱟᱠᱟᱫᱮᱭᱟ ᱫᱮᱥᱚ ᱵᱤᱠᱟᱥ ᱟᱨ ᱥᱮᱵᱟ ᱞᱟᱹᱜᱤᱫ ᱛᱮ᱾ ᱟᱨ ᱟᱞᱮ ᱫᱚ ᱦᱟᱸᱜ ᱢᱟᱱᱮ ᱡᱟᱦᱟᱸᱭ ᱠᱚ ᱟᱹᱫᱤᱵᱟᱹᱥᱤ ᱨᱮᱠᱚ ᱛᱟᱦᱮᱱᱟ, ᱩᱱᱠᱩ ᱫᱚ ᱵᱤᱞᱞᱟ ᱱᱚᱢᱵᱚᱨ 1 ᱠᱟᱱᱟ, ᱤᱱᱟᱹ ᱮᱢ ᱟᱠᱟᱫ ᱠᱚᱣᱟ᱾ ᱟᱨ ᱱᱚᱣᱟ ᱫᱚ ᱥᱚᱝᱵᱤᱫᱷᱟᱱ ᱵᱳᱭ ᱨᱮᱫᱚ ᱟᱠᱚᱣᱟᱜ ᱚᱞ ᱟᱠᱟᱱᱟ, ᱫᱷᱟᱨᱟ IPC, CrPC ᱡᱟᱦᱟᱸ ᱜᱮ ᱦᱩᱭᱮᱱ, ᱵᱟ ᱟᱠᱚᱣᱟᱜ ᱵᱮᱵᱚᱥᱛᱷᱟ ᱪᱮᱫ ᱞᱮᱠᱟ, ᱚᱠᱟ ᱠᱚ ᱱᱤᱭᱚᱢ ᱠᱚ ᱯᱟᱞᱚᱱ ᱛᱮᱠᱚ ᱛᱟᱦᱮᱱᱟᱠᱚ, ᱵᱟᱠᱚ ᱚᱱᱟ ᱠᱚ ᱩᱞᱚᱝᱜᱷᱚᱱ ᱞᱮᱠᱷᱟᱱ ᱟᱠᱚ ᱫᱚᱱᱰᱚ ᱠᱚ ᱵᱷᱳᱜᱽ ᱟᱠᱚ, ᱚᱱᱟ ᱠᱚ ᱚᱞ ᱟᱠᱟᱱᱟ᱾ ᱟᱨ ᱚᱱᱟ ᱛᱮᱜᱮ ᱵᱟᱨᱚᱢᱵᱟᱨ ᱠᱚ ᱞᱟᱹᱭᱮᱫᱼᱟ ᱠᱚ ᱡᱮ ᱥᱚᱝᱵᱤᱫᱷᱟᱱ ᱵᱚᱱ ᱵᱚᱫᱚᱞᱟ, ᱥᱚᱝᱵᱤᱫᱷᱟᱱ ᱵᱚᱱ ᱵᱚᱫᱚᱞᱟ, ᱱᱚᱣᱟ ᱫᱚ ᱤᱝᱨᱮᱡᱽ ᱠᱚᱣᱟᱜ ᱥᱟᱥᱚᱱ ᱪᱟᱹᱞᱩ ᱟᱠᱟᱱᱟ᱾ ᱟᱫᱚ ᱚᱠᱟ ᱫᱚ ᱤᱝᱨᱮᱡᱽ ᱠᱚᱣᱟᱜ ᱚᱞ ᱟᱠᱟᱱ ᱛᱮ? ᱚᱸᱰᱮ ᱢᱟ ᱡᱟᱹᱛᱠᱤ ᱧᱮᱞ ᱵᱤᱱ ᱦᱟᱸᱜ ᱟᱹᱵᱤᱱ, ᱡᱚ ᱯᱨᱤᱭᱟᱢᱵᱩᱞ ᱨᱮᱦᱚᱸ ᱚᱞ ᱟᱠᱟᱱᱟ ᱟᱵᱚᱣᱟᱜ ᱠᱟᱛᱷᱟ ᱜᱮ, ᱟᱵᱚᱣᱟᱜ ᱠᱟᱛᱷᱟ ᱚᱞ ᱟᱠᱟᱱᱟ, ᱱᱚᱰᱮᱱ ᱠᱚ ᱦᱚᱲ ᱟᱨ ᱱᱚᱰᱮᱱ ᱠᱚ ᱱᱟᱜᱚᱨᱤᱠᱟᱜ ᱠᱟᱛᱷᱟ ᱚᱞ ᱟᱠᱟᱱᱟ, ᱢᱟᱱᱮ ᱵᱟᱨ ᱯᱨᱚᱠᱟᱨᱟᱜ ᱠᱟᱛᱷᱟ ᱚᱞ ᱟᱠᱟᱱᱟ᱾ ᱟᱞᱮ ᱵᱷᱟᱨᱚᱛ ᱨᱮᱱ ᱦᱚᱲ ᱟᱨ ᱱᱚᱰᱮᱱ ᱠᱚ ᱱᱟᱜᱚᱨᱤᱠ ᱡᱚ ᱡᱟᱦᱟᱸ ᱢᱮᱱᱟᱜ ᱠᱚᱣᱟ, ᱩᱱᱠᱩ ᱡᱟᱦᱟᱸ ᱠᱤᱪᱷᱩ ᱥᱩᱵᱤᱫᱷᱟ ᱞᱮ ᱮᱢᱟᱜ ᱠᱚᱣᱟ, ᱚᱸᱰᱮ ᱜᱮᱛᱚ ᱥᱯᱚᱥᱴᱚᱜ ᱠᱟᱱᱟ᱾ ᱛᱚᱵᱮ ᱠᱷᱟᱱ, ᱡᱟᱦᱟᱸᱭ ᱚᱞ ᱟᱠᱟᱫ ᱟᱨᱴᱤᱠᱟᱞ 13, 13(3), 1 ᱠᱚ, 13(3), ᱠᱚ ᱠᱚ, ᱚᱱᱟ ᱠᱚ ᱯᱟᱲᱦᱟᱣ ᱢᱟ᱾ ᱡᱟᱦᱟᱸᱭ ᱠᱚᱠᱚ ᱠᱩᱠᱞᱤ ᱠᱟᱱᱟ, ᱵᱟᱠᱚ ᱵᱩᱡᱷᱟᱹᱣ ᱫᱟᱲᱮᱭᱟᱜ ᱠᱟᱱᱟ, ᱚᱱᱟ ᱠᱚ ᱯᱟᱲᱦᱟᱣ ᱢᱟ᱾ ᱪᱮᱫ ᱚᱞ ᱟᱠᱟᱱᱟ? ᱯᱟᱨᱚᱢᱯᱚᱨᱤᱠ ᱵᱮᱵᱚᱥᱛᱷᱟ ᱫᱚ ᱚᱠᱟ ᱠᱟᱱᱟ? ᱯᱟᱨᱚᱢᱯᱚᱨᱤᱠ ᱵᱮᱵᱚᱥᱛᱷᱟ ᱫᱚ ᱚᱠᱟ ᱠᱟᱱᱟ? ᱚᱠᱟ ᱫᱷᱟᱨᱟ ᱨᱮ ᱚᱞ ᱟᱠᱟᱱᱟ? ᱚᱱᱟ ᱢᱟ ᱵᱟᱠᱚ ᱯᱟᱲᱦᱟᱣ ᱟᱠᱟᱫ ᱵᱚᱱᱟ ᱥᱠᱩᱞ ᱨᱮ᱾ ᱪᱤᱠᱟᱹᱛᱮ ᱜᱮᱭᱟᱱ ᱵᱚᱱ ᱧᱟᱢᱟ? ᱚᱱᱟ ᱠᱷᱟᱹᱛᱤᱨ ᱩᱱᱟᱹᱜ ᱫᱤᱱ ᱞᱟᱜᱟᱣ ᱟᱠᱟᱫ ᱵᱚᱱᱟ ᱱᱚᱣᱟ ᱩᱯᱨᱩᱢ ᱦᱤᱡᱩᱜ ᱞᱟᱹᱜᱤᱫ ᱛᱮ᱾ ᱡᱮᱛᱮ ᱵᱮᱲᱟ ᱵᱚᱱ ᱵᱩᱡᱷᱟᱹᱣᱮᱫᱼᱟ, ᱥᱟᱹᱨᱤᱜᱮ ᱟᱵᱚ ᱫᱚ ᱱᱟᱜᱚᱨᱤᱠ ᱵᱚᱱ ᱵᱟᱝ ᱠᱟᱱᱟ, ᱟᱵᱚ ᱫᱚ ᱢᱤᱫᱴᱟᱝ ᱨᱤᱡᱟᱨᱵᱷ ᱥᱤᱴ ᱠᱚ ᱮᱢ ᱟᱠᱟᱫ ᱵᱚᱱᱟ, ᱟᱨᱚᱠᱠᱷᱚᱱ᱾ ᱟᱨ ᱠᱤᱱᱛᱩ ᱟᱨᱚᱠᱠᱷᱚᱱ ᱧᱟᱢ ᱨᱮᱱ ᱦᱚᱲ ᱫᱚ ᱟᱠᱚ ᱠᱟᱱᱟ ᱠᱚ ᱦᱩᱱᱟᱹᱝ, ᱟᱠᱚ ᱠᱚ ᱦᱟᱹᱴᱤᱧ ᱟᱠᱚ ᱨᱮᱱᱟᱜ ᱠᱟᱛᱷᱟ ᱠᱟᱱᱟ᱾ ᱟᱵᱚ ᱫᱚ ᱢᱤᱫᱴᱟᱝ ᱱᱚᱣᱟ ᱵᱷᱟᱨᱚᱛ ᱜᱮ ᱨᱤᱡᱟᱨᱵᱷ ᱠᱟᱱᱟ, ᱢᱟᱱᱮ ᱢᱟᱹᱡᱷᱤ ᱥᱚᱨᱠᱟᱨ ᱠᱚᱣᱟᱜ᱾ ᱚᱱᱟᱛᱮ ᱠᱳᱨᱴ ᱯᱮᱯᱟᱨ ᱦᱚᱸ ᱧᱮᱞ ᱯᱮ ᱦᱟᱸᱜ, ᱚᱞ ᱟᱠᱟᱱᱟ ᱡᱮ ᱵᱷᱟᱨᱚᱛ ᱫᱚ ᱢᱤᱫᱴᱟᱝ ᱱᱚᱱ ᱡᱩᱰᱤᱥᱤᱭᱟᱞ ᱠᱟᱱᱟ ᱢᱮᱱᱛᱮ ᱚᱞ ᱟᱠᱟᱱᱟ᱾ ᱦᱚᱸ ᱪᱮ ᱵᱟᱝ? ᱟᱨ ᱚᱱᱮ ᱡᱮ ᱱᱚᱱ ᱡᱩᱰᱤᱥᱤᱭᱟᱞ ᱠᱟᱱᱟ, ᱟᱵᱚ ᱠᱟᱥᱴᱚᱢᱟᱨᱤ ᱞᱚ ᱵᱚᱱ ᱞᱟᱹᱭᱮᱫᱼᱟ, ᱚᱠᱟᱨᱮ ᱛᱟᱦᱚᱞᱮ ᱵᱚᱱ ᱵᱮᱵᱚᱦᱟᱨ ᱫᱟᱲᱮᱭᱟᱜ ᱠᱟᱱᱟ? ᱧᱮᱞ ᱟᱠᱟᱫ ᱵᱚᱱ ᱦᱮᱢᱚᱱᱛᱚ ᱥᱚᱨᱮᱱ ᱦᱚᱸᱠᱚ ᱟᱨᱮᱥᱴ ᱟᱠᱟᱫᱮᱭᱟ᱾ ᱩᱱᱤ ᱛᱟᱦᱚᱞᱮ ᱪᱮᱫ ᱞᱮᱠᱟ ᱨᱮᱠᱚ ᱟᱨᱮᱥᱴ ᱠᱮᱫᱮᱭᱟ ᱡᱩᱫᱤ ᱟᱹᱫᱤᱵᱟᱹᱥᱤ ᱠᱟᱱᱟᱭ? ᱩᱱᱤ ᱪᱮᱛᱟᱱ ᱨᱮᱢᱟ IPC, CrPC ᱢᱟ ᱵᱟᱭ ᱞᱟᱜᱟᱜ ᱨᱮᱱᱟᱜ ᱠᱟᱛᱷᱟ᱾ ᱚᱱᱟ ᱢᱟ ᱱᱚᱰᱮ ᱟᱨᱴᱤᱠᱟᱞ 13 ᱨᱮᱜᱮ ᱚᱞ ᱟᱠᱟᱫᱼᱟᱭ, ᱡᱚ ᱢᱩᱞ ᱚᱫᱷᱤᱠᱟᱨᱤ ᱠᱟᱱᱟᱭ, ᱩᱱᱤ ᱡᱩᱫᱤ ᱥᱚᱝᱵᱤᱫᱷᱟᱱ ᱨᱮᱱᱟᱜ ᱡᱟᱦᱟᱸ ᱢᱟᱲᱟᱝ ᱨᱮᱱᱟᱜ ᱵᱤᱫᱷᱤ ᱦᱩᱭᱮᱱ ᱵᱟ ᱛᱟᱭᱱᱚᱢ ᱨᱮᱱᱟᱜ ᱵᱤᱫᱷᱤ ᱦᱩᱭᱮᱱ, ᱩᱱᱤ ᱡᱩᱫᱤ ᱚᱥᱚᱝᱜᱚᱛᱤᱭᱟ, ᱮᱱᱠᱷᱟᱱ ᱩᱱᱤ ᱵᱤᱫᱷᱤ ᱫᱚ ᱠᱚᱢ ᱡᱩᱨᱩᱜᱼᱟ᱾ ᱛᱟᱦᱚᱞᱮ ᱟᱵᱚ ᱴᱷᱮᱱ ST ᱠᱚᱴᱷᱮᱱ ᱠᱚᱢ ᱡᱩᱨᱩᱜ ᱠᱟᱱᱟ ᱠᱤ? ᱵᱟᱭ ᱠᱚᱢ ᱡᱩᱨᱩᱜ ᱠᱟᱱᱟ᱾ ᱚᱱᱟᱛᱮ ᱟᱞᱮ ᱫᱚ ST ᱨᱩᱯ ᱛᱮ ᱵᱟᱭ ᱛᱟᱦᱮᱱ ᱥᱟᱱᱟᱭᱮᱫ ᱞᱮᱭᱟ, ᱟᱨ ST ᱢᱟᱱᱱᱚᱛᱟ ᱨᱮ ᱵᱟᱝ ᱛᱟᱦᱮᱱ ᱥᱟᱱᱟ, ᱥᱤᱰᱩᱞ ᱴᱨᱟᱭᱤᱵᱽ, ᱥᱤᱰᱩᱞ ᱠᱟᱛᱮᱫ, ᱢᱟᱱᱮ ᱡᱟᱦᱟᱸ ᱵᱚᱱ ᱞᱟᱹᱭᱟ ᱜᱟᱯᱟ ᱠᱟᱹᱢᱤ ᱥᱤᱰᱩᱞᱟ, ᱢᱟᱱᱮ ᱟᱵᱚ ᱫᱚ ᱥᱤᱰᱩᱞ ᱠᱟᱛᱮᱫ ᱠᱚ ᱫᱚᱦᱚ ᱟᱠᱟᱫ ᱵᱚᱱᱟ᱾ ᱯᱟᱞᱮᱱ ᱪᱚ ᱵᱷᱩᱴᱟᱱ ᱠᱷᱚᱱ ᱵᱚᱱ ᱦᱮᱡ ᱟᱠᱟᱱᱟ, ᱯᱟᱞᱮᱱ ᱪᱚ ᱵᱟᱝᱞᱟᱫᱮᱥ ᱠᱷᱚᱱ ᱵᱚᱱ ᱦᱮᱡ ᱟᱠᱟᱱᱟ, ᱯᱟᱞᱮᱱ ᱪᱚ ᱱᱮᱯᱟᱞ ᱠᱷᱚᱱ ᱵᱚᱱ ᱦᱮᱡ ᱟᱠᱟᱱᱟ, ᱟᱨ ᱩᱱᱠᱩ ᱥᱤᱨᱤᱭᱟᱞ ᱠᱟᱛᱮᱫ ᱠᱚ ᱫᱚᱦᱚ ᱟᱠᱟᱫ ᱵᱚᱱᱟ᱾ ᱱᱩᱠᱩ ᱫᱚ ᱡᱚᱛᱚ ᱠᱷᱚᱱ ᱯᱤᱪᱷᱲᱟ ᱨᱮᱸᱜᱮᱡ ᱦᱚᱲ ᱠᱟᱱᱟ ᱠᱚ᱾ ᱪᱮᱫ ᱞᱮᱠᱟ ᱨᱮᱠᱚ ᱨᱮᱸᱜᱮᱡᱼᱟ? ᱡᱟᱦᱟᱸᱭ ᱥᱨᱤᱥᱴᱤ ᱠᱷᱚᱱᱮ ᱛᱟᱦᱮᱸ ᱠᱟᱱᱟ, ᱩᱱᱤ ᱢᱟᱹᱞᱤᱠᱚᱜᱼᱟᱭ ᱦᱩᱱᱟᱹᱝ ᱡᱚᱢᱤᱫᱟᱨᱮ ᱵᱮᱱᱟᱜ ᱨᱮᱱᱟᱜ ᱠᱟᱛᱷᱟ, ᱠᱤᱱᱛᱩ ᱩᱱᱤ ᱵᱟᱝ ᱢᱟᱹᱞᱤᱠ ᱠᱟᱛᱮ ᱩᱱᱤ ᱪᱮᱫ ᱞᱮᱠᱟᱨᱮ ᱫᱚᱲᱤᱛ ᱮᱱᱟᱭ, ᱟᱹᱫᱤᱵᱟᱹᱥᱤ ᱮᱱᱟᱭ, ᱱᱤᱥᱯᱮᱯᱤᱛ ᱮᱱᱟᱭ᱾ ᱟᱪᱪᱷᱟ, ᱚᱠᱟ ᱦᱟᱸᱜ ᱵᱟᱭ ᱨᱟᱠᱟᱵ ᱞᱮᱱᱟ? ᱡᱟᱦᱟᱸ ᱥᱚᱝᱵᱤᱫᱷᱟᱱ ᱨᱮᱱᱟᱜ ᱟᱹᱫᱤᱵᱟᱹᱥᱤ ᱠᱟᱱᱟ ᱠᱚ ᱢᱮᱱᱛᱮ᱾ ᱟᱫᱚ ᱟᱹᱵᱤᱱ ᱵᱤᱱ ᱦᱮᱸ ᱥᱤᱠᱨᱩᱛᱤ ᱟᱠᱟᱫᱼᱟ, ᱠᱳᱴᱟ ᱵᱤᱱ ᱡᱚᱢ ᱡᱚᱝᱟᱜ ᱠᱟᱱᱟ, ᱱᱚᱣᱟ ᱦᱚᱸᱛᱚ ᱟᱵᱚ ᱥᱩᱯᱨᱤᱢ ᱠᱳᱨᱴ ᱨᱮᱱᱟᱜ ᱡᱟᱡᱽᱢᱮᱱᱴ ᱢᱮᱱᱟᱜᱼᱟ᱾ ᱡᱟᱦᱟᱸᱭ ᱠᱚ ᱟᱨᱚᱠᱠᱷᱚᱱ ᱠᱚ ᱡᱚᱡᱚᱢ ᱠᱟᱱᱟ, ᱟᱨᱚᱠᱠᱷᱚᱱ ᱨᱮᱱᱟᱜ ᱞᱟᱵᱷ ᱠᱚ ᱡᱚᱢᱮᱜᱼᱟ, ᱩᱱᱠᱩ ᱫᱚ ᱟᱹᱫᱤᱵᱟᱹᱥᱤ ᱠᱚ ᱵᱟᱝ ᱠᱟᱱᱟ᱾ ᱟᱫᱚ ᱮᱱ ᱨᱮᱦᱚᱸ ᱟᱹᱵᱤᱱ ᱡᱩᱫᱤ ST ᱨᱮ ᱛᱟᱦᱮᱸ ᱠᱟᱛᱮ ᱵᱤᱱ ᱞᱟᱹᱭᱟ ᱤᱧ ᱫᱩᱧ ᱟᱹᱫᱤᱵᱟᱹᱥᱤ ᱠᱟᱱᱟ, ᱢᱮᱱ ᱜᱮᱥᱮ ᱵᱤᱱ ᱢᱮᱱᱮᱜᱼᱟ, ᱯᱨᱚᱢᱟᱬ ᱛᱟᱹᱵᱤᱱ ᱚᱠᱟᱨᱮ ᱢᱮᱱᱟᱜᱼᱟ? ᱡᱟᱦᱟᱸᱭ ᱟᱵᱚᱨᱮᱱ ᱢᱟᱹᱡᱷᱤ ᱯᱟᱨᱜᱟᱱᱟ ᱠᱚ ᱵᱟ ᱡᱟᱦᱟᱸᱭ ᱜᱮ ᱜᱮᱭᱟᱱᱤ ᱜᱩᱱᱤ ᱦᱚᱲ ᱠᱚ ᱡᱟᱦᱟᱸᱭ ᱥᱳᱥᱟᱞ ᱢᱤᱰᱤᱭᱟ ᱠᱚᱨᱮ ᱠᱚ ᱨᱚᱲ ᱨᱟᱠᱟᱵᱮᱫ ᱛᱟᱵᱚᱱᱟ, ᱟᱹᱫᱤᱵᱟᱹᱥᱤ ᱢᱮᱱᱛᱮ ᱚᱠᱟᱨᱮ ᱟᱵᱚᱣᱟᱜ ᱢᱤᱫᱴᱟᱝ ᱰᱚᱠᱩᱢᱮᱱᱴᱟᱨᱤ ᱢᱮᱱᱟᱜᱼᱟ? ᱵᱟᱹᱱᱩᱜ ᱟᱠᱟᱫᱼᱟ᱾ ᱛᱚ ᱟᱹᱫᱤᱵᱟᱹᱥᱤ ᱫᱚᱠᱚ ᱱᱩᱠᱩ ᱠᱟᱱᱟ, ᱡᱟᱦᱟᱸᱭ ᱠᱟᱱᱟ ᱠᱚ ᱟᱹᱫᱤᱵᱟᱹᱥᱤ ᱯᱨᱚᱠᱩᱛ ᱨᱮ, ᱩᱱᱠᱩ ᱫᱚ ᱚᱱᱟ ᱡᱟᱭᱜᱟ ᱠᱷᱚᱱ ᱵᱟᱠᱚ ᱚᱪᱚᱜ ᱠᱚᱣᱟ ᱠᱤ ᱟᱠᱚᱣᱟᱜ ᱤᱪᱪᱷᱟ ᱛᱮᱦᱚᱸ ᱵᱟᱠᱚ ᱚᱪᱚᱜᱚᱜᱼᱟ ᱠᱤ ᱵᱟᱠᱚ ᱨᱟᱹᱯᱩᱫ ᱫᱟᱲᱮᱭᱟᱜ ᱛᱟᱠᱚᱣᱟ ᱚᱲᱟᱜ ᱠᱚᱦᱚᱸ᱾ ᱠᱤᱱᱛᱩ ST ᱟᱜ ᱫᱚᱠᱚ ᱨᱟᱹᱯᱩᱫ ᱫᱟᱲᱮᱭᱟᱜᱼᱟ᱾ ᱪᱤᱠᱟᱹᱛᱮ? ᱩᱱᱤ ᱫᱚ ᱥᱚᱨᱠᱟᱨᱟᱜ ᱡᱟᱭᱜᱟ ᱨᱮ ᱢᱮᱱᱟᱭᱟ᱾ ᱟᱨ ᱟᱹᱫᱤᱵᱟᱹᱥᱤ ᱫᱚ ᱱᱤᱡᱚᱨᱟᱜ ᱡᱟᱭᱜᱟ ᱨᱮ ᱛᱟᱦᱮᱱᱟᱭ ᱟᱨ ᱱᱤᱡᱚᱨᱟᱜ ᱥᱟᱫᱷᱤᱱ ᱛᱮ ᱱᱤᱡᱚᱨᱟᱜ ᱟᱛᱢᱚ ᱥᱚᱱᱢᱟᱱ ᱨᱮ ᱡᱤᱵᱚᱱᱮ ᱡᱟᱯᱚᱱᱟ᱾ ᱡᱚᱝᱜᱚᱞ ᱨᱮ ᱛᱟᱦᱮᱸᱭᱮᱱᱟᱭ, ᱟᱹᱛᱩ ᱨᱮ ᱛᱟᱦᱮᱸᱭᱮᱱᱟᱭ, ᱜᱨᱟᱢᱚᱵᱟᱥᱤᱭᱮᱱᱟᱭ, ᱥᱚᱦᱚᱨᱵᱟᱥᱤᱭᱮᱱᱟᱭ, ᱡᱟᱦᱟᱸ ᱨᱮᱜᱮ ᱟᱡᱟᱜ ᱯᱷᱨᱤᱰᱚᱢ ᱛᱮ ᱛᱟᱦᱮᱸ ᱫᱟᱲᱮᱭᱟᱜᱼᱟ᱾ ᱢᱟᱹᱡᱷᱤ ᱯᱟᱨᱜᱟᱱᱟ ᱢᱚᱪᱟ ᱛᱮᱵᱚᱱ ᱞᱟᱹᱭᱮᱜᱼᱟ, ᱩᱱᱠᱩ ᱦᱚᱸᱠᱚ ᱞᱟᱹᱭᱮᱜᱼᱟ ᱠᱟᱥᱴᱚᱢᱟᱨᱤ ᱞᱚ ᱫᱚ ᱟᱞᱮᱭᱟᱜ ᱠᱟᱱᱟ᱾ ᱩᱱᱠᱩ ᱢᱟᱹᱡᱷᱤ ᱯᱟᱨᱜᱟᱱᱟ ᱠᱚ ᱨᱚᱲ ᱨᱟᱠᱟᱵᱮᱜᱼᱟ ᱪᱮ, ᱛᱟᱦᱞᱮ ᱠᱟᱥᱴᱚᱢᱟᱨᱤ ᱞᱚ ᱫᱚ ᱪᱤᱠᱟᱹᱛᱮ ᱵᱟᱠᱚ ᱵᱮᱵᱚᱦᱟᱨ ᱫᱟᱲᱮᱭᱟᱜ ᱠᱟᱱᱟ? ᱱᱚᱣᱟ ST ᱫᱚ ᱠᱟᱥᱴᱚᱢᱟᱨᱤ ᱞᱚ ᱫᱚ ᱵᱟᱠᱚ ᱵᱮᱵᱚᱦᱟᱨ ᱫᱟᱲᱮᱭᱟᱜᱼᱟ᱾ ᱩᱱᱠᱩ ᱱᱟᱜᱚᱨᱤᱠ ᱠᱟᱱᱟ ᱠᱚ, ᱢᱟᱱᱮ ᱱᱚᱰᱮᱱᱟᱜ ᱡᱟᱦᱟᱸ ᱵᱤᱫᱷᱤ ᱵᱤᱫᱷᱟᱱ ᱢᱮᱱᱟᱜᱼᱟ, ᱡᱟᱦᱟᱸ ᱨᱩᱞ ᱠᱟᱹᱱᱩᱱ ᱢᱮᱱᱟᱜᱼᱟ, ᱚᱱᱟ ᱛᱮᱜᱮ ᱪᱟᱹᱞᱩ ᱦᱩᱭ ᱟᱠᱚᱣᱟ᱾ ᱡᱟᱦᱟᱸ ᱯᱟᱴᱷᱟᱱᱮ ᱪᱟᱹᱞᱩᱜᱼᱟ, ᱟᱨᱡᱚᱭ ᱪᱟᱹᱞᱩᱜᱼᱟ, ᱡᱟᱦᱟᱸᱛᱮ ᱤᱥᱟᱹᱭ ᱪᱟᱹᱞᱩᱜᱼᱟ, ᱡᱟᱦᱟᱸᱛᱮ ᱠᱷᱨᱤᱥᱴᱟᱱᱮ ᱪᱟᱹᱞᱩᱜᱼᱟ, ST ᱦᱚᱸ ᱚᱱᱟ ᱛᱮᱜᱮ ᱪᱟᱹᱞᱩᱜᱼᱟ, SC ᱦᱚᱸ ᱚᱱᱟ ᱛᱮᱜᱮ ᱪᱟᱹᱞᱩᱜᱼᱟ, OBC ᱦᱚᱸ ᱚᱱᱟ ᱛᱮᱜᱮ ᱪᱟᱹᱞᱩᱜᱼᱟ᱾ ᱠᱤᱱᱛᱩ ᱟᱹᱫᱤᱵᱟᱹᱥᱤ ᱠᱚᱣᱟᱜ ᱫᱚ ᱨᱩᱰᱷᱤ ᱵᱮᱵᱚᱥᱛᱷᱟ ᱢᱮᱱᱟᱜᱼᱟ᱾ ᱟᱫᱚ ᱟᱹᱫᱤᱵᱟᱹᱥᱤ ᱜᱮ ᱵᱟᱹᱱᱩᱜ ᱢᱮᱭᱟ, ST ᱢᱮᱱᱟᱢᱟ᱾ ᱟᱨ ᱩᱱᱠᱩ ᱡᱚ 8% ᱢᱩᱞ ᱱᱤᱵᱟᱥᱤ, ᱡᱟᱦᱟᱸ ᱤᱧ ᱫᱚ ᱵᱟᱹᱧ ᱨᱚᱲᱮᱜᱼᱟ, ᱱᱚᱣᱟ ᱥᱩᱯᱨᱤᱢ ᱠᱳᱨᱴᱟᱜ ᱡᱟᱡᱽᱢᱮᱱᱴ ᱮ ᱢᱮᱱᱮᱜᱼᱟ, ᱡᱟᱦᱟᱸ ᱠᱤ ᱢᱟᱨᱠᱚᱱᱰᱮ ᱠᱟᱴᱡᱩ ᱟᱨ ᱜᱮᱭᱟᱱᱚ ᱥᱩᱫᱷᱟ ᱢᱤᱥᱨᱚ, ᱡᱟᱦᱟᱸ ᱡᱮ ᱥᱩᱯᱨᱤᱢ ᱠᱳᱨᱴᱟᱜ ᱡᱟᱡᱽᱢᱮᱱᱴ ᱮ ᱢᱮᱱᱮᱜᱼᱟ ᱡᱮ 8% ᱦᱚᱲ ᱫᱚᱠᱚ ᱦᱩᱭᱩᱜ ᱠᱟᱱᱟ ᱢᱩᱞ ᱱᱤᱵᱟᱥᱤ᱾ ᱩᱱᱠᱩ 8% ᱦᱚᱲ ᱠᱚ ᱚᱠᱚᱭ ᱠᱟᱱᱟ? ST ᱠᱟᱱᱟ ᱠᱚ ᱠᱤ? ST ᱫᱚᱠᱚ ᱵᱟᱝ ᱠᱟᱱᱟ᱾ ᱪᱤᱠᱟᱹᱛᱮ ᱩᱱᱠᱤᱱ ᱜᱮᱠᱤᱱ ᱯᱨᱚᱢᱟᱬ ᱟᱠᱟᱫᱼᱟ ᱡᱮ ᱡᱟᱦᱟᱸᱭ ᱟᱨᱚᱠᱠᱷᱚᱱ ᱨᱮᱱᱟᱜ ᱞᱟᱵᱷ ᱮ ᱡᱚᱢᱮᱜᱼᱟ, ᱩᱱᱤ ᱫᱚ ST ᱫᱚ ᱵᱟᱝ, ᱟᱹᱫᱤᱵᱟᱹᱥᱤ ᱫᱚ ᱵᱟᱝ ᱠᱟᱱᱟ᱾ ᱚᱱᱟᱛᱮ ᱡᱟᱦᱟᱸᱭ ᱢᱟᱹᱡᱷᱤ ᱯᱟᱨᱜᱟᱱᱟ ᱠᱟᱱᱟᱭ, ᱩᱱᱤ ᱢᱟ ST ᱠᱟᱱᱟ, ᱵᱟᱭ ᱱᱟᱜᱚᱨᱤᱠ ᱠᱟᱱᱟ᱾ ᱟᱨ ᱩᱱᱤ ᱫᱚ ᱪᱤᱠᱟᱹᱛᱮ ᱦᱩᱭᱱᱟᱭ ᱟᱹᱫᱤᱵᱟᱹᱥᱤ ᱫᱚ? ᱦᱩᱭ ᱫᱟᱲᱮᱭᱟᱜᱼᱟ ᱥᱟᱱᱛᱟᱲ ᱠᱟᱱᱟᱭ ᱡᱟᱹᱛᱤ, ᱠᱤᱱᱛᱩ ᱟᱹᱫᱤᱵᱟᱹᱥᱤ ᱨᱮᱱᱟᱜ ᱚᱨᱛᱷᱚ ᱫᱚ ᱟᱞᱟᱜᱽ ᱜᱮᱭᱟ᱾ ᱥᱟᱱᱛᱟᱲ, ᱢᱩᱰᱟᱹ, ᱦᱚ, ᱞᱟᱲᱠᱟ, ᱜᱚᱸᱰ, ᱵᱷᱤᱞ ᱫᱚ ᱦᱟᱸᱜ ᱵᱟᱝ ᱠᱟᱱᱟ᱾ ᱟᱹᱫᱤᱵᱟᱹᱥᱤ ᱨᱮᱱᱟᱜ ᱚᱨᱛᱷᱚ ᱦᱩᱭᱩᱜ ᱠᱟᱱᱟ ᱡᱟᱦᱟᱸᱭ ᱥᱨᱤᱥᱴᱤ ᱠᱷᱚᱱ ᱱᱚᱰᱮ ᱛᱟᱦᱮᱸ ᱦᱮᱡ ᱟᱠᱟᱫᱮᱭᱟ, ᱟᱡᱟᱜ ᱯᱟᱨᱚᱢᱯᱚᱨᱤᱠ ᱢᱮᱱᱟᱜ ᱟᱠᱟᱫ ᱛᱟᱭᱟ, ᱥᱚᱛᱚᱱᱛᱨᱚᱛᱟ ᱢᱮᱱᱟᱜ ᱛᱟᱭᱟ, ᱟᱡᱟᱜ ᱥᱚᱢᱟᱡᱽ ᱢᱮᱱᱟᱜ ᱛᱟᱭᱟ, ᱟᱡᱟᱜ ᱠᱟᱞᱪᱟᱨ ᱢᱮᱱᱟᱜ ᱛᱟᱭᱟ, ᱨᱩᱰᱷᱤ ᱵᱮᱵᱚᱥᱛᱷᱟ ᱢᱮᱱᱟᱜ ᱛᱟᱭᱟ, ᱟᱨ ᱟᱡᱟᱜ ᱡᱟᱦᱟᱸ ᱨᱮ ᱮᱞᱟᱠᱟ ᱨᱮ ᱥᱚᱢᱚᱥᱥᱟ ᱜᱷᱚᱴᱚᱱᱟᱜᱼᱟ, ᱩᱱᱤ ᱢᱟᱹᱡᱷᱤ ᱵᱟᱵᱟ ᱜᱮ ᱚᱛᱷᱚᱨᱤᱴᱤ ᱛᱟᱠᱚ ᱫᱚ᱾ ᱩᱱᱤ ᱜᱮ ᱡᱟᱦᱟᱸᱭ ᱱᱤᱥᱯᱚᱛᱤᱭᱟ, ᱚᱱᱟ ᱜᱮ ᱵᱮᱫᱚᱨᱚ ᱜᱟᱨᱚ, ᱚᱱᱟ ᱜᱮ ᱦᱟᱸᱜ ᱠᱚ ᱢᱮᱛᱟᱜ ᱠᱟᱱᱟ ᱠᱟᱥᱴᱚᱢᱟᱨᱤ ᱞᱚ᱾ ᱟᱨ ᱱᱤᱛᱚᱜ ᱡᱟᱦᱟᱸᱭ ST ᱯᱟᱨᱜᱟᱱᱟᱭ ᱞᱟᱹᱭᱩᱜ ᱠᱟᱱᱟ ᱵᱟ ᱱᱟᱜᱚᱨᱤᱠ ᱯᱟᱨᱜᱟᱱᱟᱭ ᱞᱟᱹᱭᱩᱜ ᱠᱟᱱᱟ, ᱩᱱᱤ ᱫᱚ ᱡᱩᱰᱤᱥᱤᱭᱟᱞ ᱨᱮᱜᱮ, ᱥᱤᱥᱴᱮᱢ ᱨᱮᱜᱮ ᱪᱟᱹᱞᱩᱜ ᱠᱟᱱᱟ, ᱩᱱᱤᱭᱟᱜ ᱠᱟᱛᱷᱟ ᱫᱚ ᱵᱟᱭ ᱪᱟᱹᱞᱩᱜ ᱠᱟᱱᱟ᱾ ᱡᱚᱞ ᱡᱚᱝᱜᱚᱞ ᱡᱚᱢᱤᱱ ᱞᱮ ᱵᱟᱧᱪᱟᱣᱟ, ᱯᱨᱟᱠᱨᱤᱛᱤᱠ ᱞᱮ ᱵᱟᱧᱪᱟᱣᱟ᱾ ᱟᱨ ᱟᱹᱫᱤᱵᱟᱹᱥᱤ ᱦᱚᱲ ᱫᱚ ᱠᱳᱱᱳᱥᱤ ᱫᱷᱚᱨᱚᱢ ᱨᱮᱱᱟᱜ ᱯᱚᱠᱠᱷᱚ ᱵᱟᱠᱚ ᱤᱫᱤᱭᱟ᱾ ᱩᱱᱠᱩᱣᱟᱜ ᱱᱤᱡᱚᱨᱟᱜ ᱥᱚᱛᱚᱱᱛᱨᱚᱛᱟ ᱥᱚᱢᱟᱡᱽ ᱢᱮᱱᱟᱜᱼᱟ, ᱯᱟᱨᱚᱢᱯᱚᱨᱤᱠ ᱵᱮᱵᱚᱥᱛᱷᱟ, ᱢᱟᱱᱮ ᱟᱵᱚ ᱥᱟᱞᱟᱜ ᱫᱚ ᱦᱟᱸᱜ ᱵᱩᱱᱤᱭᱟᱹᱫ ᱠᱷᱚᱱ ᱢᱩᱞᱱᱤᱵᱟᱥᱤ ᱞᱮᱠᱟᱛᱮ ᱠᱩᱝᱠᱟᱹᱞ ᱦᱚᱸ ᱵᱚᱨᱛᱚᱱᱮᱢ ᱫᱚᱦᱚ ᱟᱠᱟᱫᱮᱭᱟ, ᱠᱟᱢᱟᱨᱮᱢ ᱫᱚᱦᱚ ᱟᱠᱟᱫᱮᱭᱟ, ᱯᱮᱲᱮᱢ ᱫᱚᱦᱚ ᱟᱠᱟᱫᱮᱭᱟ, ᱢᱩᱪᱤᱢ ᱫᱚᱦᱚ ᱟᱠᱟᱫᱮᱭᱟ᱾ ᱡᱩᱫᱤ ᱵᱚᱱ ᱞᱟᱹᱭᱟ ᱟᱹᱫᱤᱵᱟᱹᱥᱤ ᱜᱮ ᱥᱟᱱᱛᱟᱲ ᱜᱮ ᱟᱹᱫᱤᱵᱟᱹᱥᱤ ᱠᱟᱱᱟ, ᱚᱱᱠᱟ ᱫᱚ ᱪᱤᱠᱟ ᱦᱩᱭᱩᱜᱼᱟ? ᱡᱟᱦᱟᱸ ᱞᱮᱠᱟ ᱥᱚᱵᱷᱭᱚᱛᱟ ᱥᱚᱢᱟᱡᱽ ᱮ ᱦᱮᱡ ᱮᱱᱟ, ᱡᱚ ᱟᱹᱫᱤᱠᱟᱞ ᱠᱷᱚᱱ ᱡᱟᱦᱟᱸᱭ ᱢᱟᱱᱚᱵᱮ ᱛᱟᱦᱮᱸ ᱦᱮᱡ ᱞᱮᱱᱟ, ᱩᱱᱤ ᱥᱚᱵᱷᱭᱚᱛᱟ ᱥᱚᱢᱟᱡᱽ ᱛᱮ ᱦᱮᱡ ᱮᱱᱟ, ᱤᱥᱤᱱᱟᱜ ᱮ ᱡᱚᱢ ᱠᱮᱜᱼᱟ, ᱴᱩᱠᱩᱡ ᱦᱚᱸ ᱫᱚᱨᱠᱟᱨ ᱟᱠᱟᱱᱟ᱾ ᱮᱱᱠᱷᱟᱱ ᱴᱩᱠᱩᱡ ᱚᱠᱚᱭ ᱵᱮᱱᱟᱣᱮᱫ ᱛᱟᱦᱮᱸᱫ? ᱠᱩᱝᱠᱟᱹᱞᱮ ᱵᱮᱱᱟᱣᱮᱫ ᱛᱟᱦᱮᱸᱫ᱾ ᱟᱨ ᱱᱟᱦᱮᱞ ᱡᱮᱛᱮ ᱵᱮᱲᱮ ᱦᱩᱲᱩᱭ ᱪᱟᱥ ᱠᱮᱜᱼᱟ, ᱯᱟᱞ ᱵᱟ ᱫᱟᱛᱨᱚᱢ, ᱴᱟᱸᱜᱟ, ᱵᱩᱰᱤᱭᱟᱹ ᱚᱠᱚᱭ ᱵᱮᱱᱟᱣ ᱠᱮᱜᱼᱟ? ᱠᱟᱢᱟᱨᱮ ᱵᱮᱱᱟᱣ ᱠᱮᱜᱼᱟ᱾ ᱞᱩᱜᱽᱲᱤ ᱡᱮᱛᱮ ᱵᱮᱲᱮ ᱥᱚᱵᱷᱭᱚᱛᱟ ᱥᱚᱢᱟᱡᱽ ᱮ ᱦᱮᱡ ᱮᱱᱟ, ᱦᱚᱨᱚᱜ ᱠᱮᱜᱼᱟ, ᱚᱠᱚᱭ ᱵᱮᱱᱟᱣ ᱠᱮᱜᱼᱟ? ᱯᱮᱲᱮ ᱵᱮᱱᱟᱣ ᱠᱮᱜᱼᱟ᱾ ᱚᱱᱟᱛᱮ ᱩᱱᱤ ᱫᱚ ᱵᱤᱵᱷᱤᱱᱱᱚ ᱡᱟᱹᱛᱤ ᱤᱫᱤ ᱠᱟᱛᱮᱫ ᱟᱡ ᱫᱚᱭ ᱪᱟᱞᱟᱜᱼᱟ᱾ ᱟᱨ ᱩᱱᱤ ᱡᱚᱛᱚ ᱡᱟᱹᱛᱤ ᱡᱮ ᱟᱡ ᱞᱮᱠᱟᱭ ᱵᱚᱸᱜᱟᱭᱟ ᱡᱟᱦᱮᱨ ᱜᱟᱲ ᱨᱮ, ᱚᱱᱟ ᱫᱚ ᱵᱟᱝ ᱠᱟᱱᱟ᱾ ᱚᱱᱟ ᱜᱮ ᱦᱟᱸᱜ ᱠᱚ ᱢᱮᱱᱮᱜᱼᱟ ᱚᱱᱱᱟᱱᱱᱚ ᱯᱟᱨᱚᱢᱯᱚᱨᱤᱠ, ᱢᱟᱱᱮ ᱵᱷᱤᱱᱱᱚ ᱵᱷᱤᱱᱱᱚ ᱯᱟᱨᱚᱢᱯᱚᱨᱤᱠ ᱵᱮᱵᱚᱥᱛᱷᱟ ᱢᱮᱱᱟᱜ ᱛᱟᱵᱚᱱᱟ᱾ ᱟᱨ ᱟᱵᱚᱣᱟᱜ ᱵᱚᱸᱜᱟ ᱵᱩᱨᱩ ᱨᱮᱫᱚ ᱱᱚᱣᱟ ᱠᱷᱟᱹᱛᱤᱨ ᱪᱩᱴᱤ ᱵᱟᱭ ᱛᱟᱦᱮᱱᱟ, ᱡᱮᱛᱮᱭᱟᱜ ᱵᱚᱸᱜᱟ ᱜᱮᱠᱚ ᱟᱸᱡᱚᱢᱟ᱾ ᱱᱚᱣᱟ ᱟᱹᱵᱤᱱᱟᱜ ᱴᱨᱟᱭᱤᱵᱽ ᱴᱤᱵᱷᱤ ᱪᱮᱱᱮᱞ ᱢᱟᱫᱽᱫᱷᱚᱢ ᱛᱮ ᱡᱟᱦᱟᱸ ᱠᱚ ᱟᱸᱡᱚᱢᱮᱭᱟ ᱠᱚᱧ ᱱᱮᱦᱚᱨ ᱠᱚᱣᱟ, ᱟᱯᱮ ᱰᱤᱯᱞᱤ ᱪᱤᱱᱛᱟᱹ ᱞᱟᱹᱜᱤᱫ, ᱢᱟᱱᱮ ᱵᱩᱡᱷᱟᱹᱣ ᱞᱟᱹᱜᱤᱫ ᱪᱮᱥᱴᱟᱭ ᱯᱮ᱾ ᱚᱱᱱᱟᱱᱱᱚ ᱯᱟᱨᱚᱢᱯᱚᱨᱤᱠ ᱫᱚ ᱟᱹᱫᱤᱵᱟᱹᱥᱤᱭᱟᱜ ᱵᱮᱵᱚᱥᱛᱷᱟ ᱪᱮᱫᱟᱜ ᱠᱚ ᱞᱟᱹᱭᱮᱜᱼᱟ? ᱟᱵᱚ ᱫᱚ ᱡᱟᱦᱟᱸ ᱵᱚᱸᱜᱟ ᱜᱮ, ᱪᱮᱫ ᱵᱚᱱ ᱞᱟᱹᱭᱮᱜᱼᱟ? ᱵᱚᱸᱜᱟ ᱵᱚᱱ ᱞᱟᱹᱭᱮᱜᱼᱟ, ᱢᱟᱜᱽ ᱵᱚᱸᱜᱟ, ᱯᱷᱟᱹᱜᱩᱱ ᱵᱚᱸᱜᱟ, ᱡᱷᱮᱸᱴ ᱵᱚᱸᱜᱟ, ᱯᱩᱥ ᱵᱚᱸᱜᱟ, ᱵᱚᱸᱜᱟ ᱵᱚᱱ ᱞᱟᱹᱭᱮᱜᱼᱟ᱾ ᱵᱚᱸᱜᱟ ᱢᱟᱱᱮ ᱪᱮᱫ ᱠᱟᱱᱟ? ᱵᱚᱸᱜᱟ ᱵᱩᱨᱩᱭᱟᱵᱚᱱ᱾ ᱢᱩᱞᱩᱜ 5 ᱢᱟᱦᱟ ᱯᱚᱨᱮ ᱠᱷᱚᱱ ᱫᱚ ᱟᱵᱚᱣᱟᱜ ᱫᱚ ᱵᱚᱸᱜᱟ ᱪᱟᱹᱞᱩ ᱠᱚᱜᱼᱟ ᱢᱩᱪᱟᱹᱫ ᱫᱷᱟᱹᱵᱤᱡ, ᱦᱮᱸ ᱪᱮ? ᱚᱱᱟᱛᱮ ᱩᱱᱠᱩ ᱫᱚ ᱟᱹᱫᱤᱵᱟᱹᱥᱤ ᱦᱚᱲ ᱫᱚ ᱟᱡᱟᱫ ᱦᱚᱲ ᱠᱟᱱᱟ ᱠᱚ, ᱪᱟᱥ ᱟᱠᱚ, ᱟᱨ ᱟᱠᱚᱣᱟᱜ ᱫᱚ ᱚᱱᱟ ᱪᱟᱥ ᱜᱮᱛᱟ ᱠᱚ ᱠᱟᱹᱢᱤ, ᱟᱨ ᱟᱠᱚᱣᱟᱜ ᱠᱟᱞᱪᱟᱨ, ᱥᱚᱢᱟᱡᱽ, ᱤᱱᱟᱹ ᱠᱚᱜᱮ ᱠᱚ ᱪᱟᱨᱪᱟᱭᱟᱠᱚ᱾ ᱜᱮᱭᱟᱱ ᱦᱚᱸᱠᱚ ᱤᱫᱤᱭᱟ, ᱚᱞᱚᱜ ᱨᱮᱱᱟᱜ ᱢᱟ ᱥᱚᱝᱵᱤᱫᱷᱟᱱ ᱨᱮ ᱟᱵᱚ ᱥᱤᱠᱨᱤᱛᱤ ᱮᱢ ᱟᱠᱟᱫ ᱵᱚᱱᱟ, ᱥᱚᱢᱟᱱ ᱚᱫᱷᱤᱠᱟᱨ᱾ ᱚᱸᱰᱮ ᱫᱚ ᱵᱟᱭ ᱢᱮᱱ ᱟᱠᱟᱫᱼᱟ ᱡᱮ ᱮᱥᱴᱤ ᱜᱮᱠᱚ ᱚᱞ ᱫᱟᱲᱮᱭᱟᱜᱼᱟ, ᱳᱵᱤᱥᱤ ᱜᱮᱠᱚ ᱚᱞ ᱫᱟᱲᱮᱭᱟᱜᱼᱟ ᱟᱨ ᱡᱮᱱᱟᱨᱮᱞ ᱜᱮᱠᱚ ᱚᱞ ᱫᱟᱲᱮᱭᱟᱜᱼᱟ᱾ ᱱᱚᱰᱮ ᱫᱚ ᱡᱚᱛᱚ ᱦᱚᱲ ᱥᱚᱢᱟᱱ ᱚᱫᱷᱤᱠᱟᱨ ᱮ ᱚᱞ ᱟᱠᱟᱫᱼᱟ᱾ ᱥᱚᱢᱟᱱ ᱠᱷᱟᱱ ᱫᱚ ᱟᱹᱫᱤᱵᱟᱹᱥᱤ ᱯᱨᱚᱢᱟᱬ ᱛᱮ ᱛᱤᱥ ᱦᱚᱸ ᱵᱤᱱ ᱚᱞ ᱟᱠᱟᱫᱼᱟ ᱠᱤ? ᱵᱟᱹᱵᱤᱱ ᱚᱞ ᱟᱠᱟᱫᱼᱟ᱾ ᱛᱮᱬᱩ ᱟᱞᱮ ᱫᱚ ᱟᱹᱫᱤᱵᱟᱹᱥᱤ ᱯᱨᱚᱢᱟᱬ ᱛᱮ ᱚᱞᱚᱜ ᱥᱟᱱᱟᱭᱮᱫ ᱞᱮᱭᱟ᱾ ᱟᱨ ᱟᱞᱮ ᱫᱚ ᱫᱚᱨᱠᱟᱨ ᱵᱟᱝ ᱛᱟᱞᱮ ᱥᱴᱟᱭᱯᱮᱱᱰ, ᱵᱟᱝ ᱫᱚᱨᱠᱟᱨ ᱛᱟᱞᱮ ᱪᱟᱹᱠᱨᱤ, ᱵᱟᱝ ᱫᱚᱨᱠᱟᱨ ᱛᱟᱞᱮ ᱪᱟᱣᱞᱮ᱾ ᱤᱧ ᱫᱚ ᱱᱚᱣᱟ ᱫᱚ ᱵᱟᱹᱧ ᱞᱟᱹᱭᱮᱫᱼᱟ, ᱱᱚᱰᱮ ᱠᱚ ᱦᱚᱲᱟᱜ ᱵᱟᱭᱴᱷᱚ ᱵᱤᱱ ᱤᱫᱤ ᱵᱤᱱ᱾ ᱟᱞᱮᱭᱟᱜ ᱫᱚ ᱫᱚᱨᱠᱟᱨ ᱟᱡᱟᱫ, ᱡᱟᱦᱟᱸ ᱠᱤ ᱟᱵᱚ ᱵᱟᱵᱟ ᱛᱤᱞᱠᱟᱹ ᱢᱟᱹᱡᱷᱤ ᱯᱷᱟᱭᱤᱴ ᱞᱮᱫᱼᱟᱭ 1785 ᱨᱮ, 84 ᱠᱷᱚᱱ 85᱾ ᱟᱨ ᱥᱤᱫᱩ ᱠᱟᱹᱱᱦᱩ ᱛᱟᱹᱠᱤᱱ ᱠᱤᱱ ᱯᱷᱟᱭᱤᱴ, ᱵᱤᱫᱽᱨᱳᱦᱚ ᱞᱮᱫᱼᱟ ᱛᱤᱥᱚᱜ? 1825 ᱠᱷᱚᱱ᱾ ᱩᱱ ᱡᱚᱦᱚᱜ ᱠᱚ ᱯᱷᱟᱭᱤᱴ ᱞᱮᱫ ᱫᱚ, ᱡᱟᱦᱟᱸ ᱠᱚ ᱯᱷᱩᱨᱜᱟᱹᱞ ᱞᱮᱱᱟ ᱪᱮ ᱵᱟᱝᱟ, ᱡᱤᱛᱠᱟᱹᱨ ᱞᱮᱱᱟ ᱪᱮ ᱠᱚ ᱵᱟᱝᱟ? ᱡᱩᱫᱤ ᱠᱚ ᱡᱤᱛᱠᱟᱹᱨ ᱞᱮᱱᱟ, ᱛᱟᱦᱞᱮ ᱟᱵᱚ ᱫᱚ ᱛᱮᱦᱮᱧ ᱵᱚᱱ ᱯᱷᱩᱨᱜᱟᱹᱞ ᱟᱠᱟᱱᱟ ᱪᱮ ᱵᱟᱝ? ᱡᱩᱫᱤᱢ ᱯᱷᱩᱨᱜᱟᱹᱞ ᱟᱠᱟᱱᱟ, ᱩᱱᱠᱩ ᱪᱮᱫ ᱞᱟᱹᱜᱤᱫ ᱠᱚ ᱞᱟᱹᱲᱦᱟᱹᱭ ᱞᱮᱫᱼᱟ? ᱠᱷᱟᱡᱽᱱᱟ ᱞᱟᱹᱜᱤᱫ ᱪᱮ ᱦᱟᱥᱟ ᱞᱟᱹᱜᱤᱫ ᱠᱚ ᱞᱟᱹᱲᱦᱟᱹᱭ ᱞᱮᱫᱼᱟ? ᱦᱟᱥᱟ ᱫᱚ ᱚᱠᱚᱭ ᱜᱚᱜ ᱤᱫᱤᱭᱮᱫ ᱛᱟᱦᱮᱸᱫ ᱠᱤ? ᱠᱷᱟᱡᱽᱱᱟ ᱠᱷᱟᱹᱛᱤᱨ ᱠᱚ ᱵᱤᱨᱳᱫᱷ ᱞᱮᱫᱼᱟ᱾ ᱛᱟᱦᱞᱮ ᱱᱤᱛᱚᱜ ᱡᱟᱦᱟᱸᱭ ᱟᱹᱫᱤᱢ ᱵᱟ ᱡᱟᱦᱟᱸᱭ ᱟᱹᱫᱤᱵᱟᱹᱥᱤ ᱞᱟᱹᱭᱩᱜ ᱠᱟᱱᱟ, ᱩᱱᱤ ᱪᱮᱫᱟᱜ ᱠᱷᱟᱡᱽᱱᱟᱭ ᱮᱢᱮᱜᱼᱟ? ᱚᱱᱟ ᱠᱩᱠᱞᱤ ᱠᱚ ᱫᱚᱦᱚᱭ ᱢᱟ, ᱟᱨ ᱵᱟᱠᱷᱟᱡ ᱚᱱᱟ ᱨᱮᱱᱟᱜ ᱮᱱᱥᱟᱨ ᱠᱚ ᱮᱢ ᱢᱟ, ᱮᱱᱠᱷᱟᱱ ᱫᱚ ᱤᱧᱤᱧ ᱮᱢᱚᱜᱼᱟ᱾ ᱟᱨ ᱵᱟᱞᱮ ᱯᱷᱨᱤᱰᱚᱢ ᱟᱠᱟᱱ ᱠᱷᱟᱹᱛᱤᱨ ᱱᱚᱣᱟ ᱫᱚ ᱥᱟᱫᱷᱤᱱ ᱞᱟᱹᱜᱤᱫ ᱜᱮ ᱦᱟᱸᱜ ᱞᱮ ᱠᱷᱚᱡᱚᱜ ᱠᱟᱱᱟ᱾ ᱟᱞᱮ ᱫᱚ ᱟᱡᱟᱫ ᱛᱟᱞᱮ ᱪᱟᱦᱟᱣ, ᱢᱟᱱᱮ ᱱᱤᱡᱚᱨᱟᱜ ᱟᱛᱢᱚ ᱥᱚᱱᱢᱟᱱ ᱛᱮᱞᱮ ᱱᱚᱣᱟ ᱫᱤᱥᱚᱢ ᱨᱮᱞᱮ ᱵᱟᱧᱪᱟᱜ ᱢᱟ᱾ ᱟᱞᱮ ᱱᱚᱣᱟ ᱟᱞᱮᱭᱟᱜ ᱡᱟᱭᱜᱟ ᱠᱟᱱᱟ, ᱥᱨᱤᱥᱴᱤ ᱠᱷᱚᱱᱮ ᱛᱟᱦᱮᱸ ᱠᱟᱱ ᱠᱷᱟᱱ, ᱡᱩᱫᱤ ᱱᱩᱠᱩ ᱦᱮᱡ ᱦᱚᱲ, ᱩᱱᱠᱩ ᱢᱟ ᱦᱟᱥᱟ ᱢᱟ ᱵᱟᱠᱚ ᱟᱹᱜᱩ ᱟᱠᱟᱫ, ᱡᱟᱦᱟᱸ ᱧᱮᱞᱚᱜ ᱠᱟᱱᱟ᱾ ᱡᱩᱫᱤ ᱟᱞᱮᱭᱟᱜ ᱦᱟᱥᱟ ᱠᱟᱱᱟ, ᱟᱞᱮᱭᱟᱜ ᱦᱟᱥᱟ ᱨᱮ ᱦᱚᱨᱤᱧ ᱛᱟᱲᱟᱢᱟ, ᱚᱸᱰᱮ ᱤᱧ ᱟᱡ ᱮ ᱠᱩᱞᱤᱧᱟ, ᱡᱟᱦᱟᱸᱭ ᱵᱤᱠᱟᱥ ᱫᱟᱭᱤᱛᱛᱚ ᱨᱮ ᱢᱮᱱᱟᱭᱟ, ᱩᱱᱤ ᱠᱩᱞᱤᱧᱟ, "ᱮᱭ, ᱟᱞᱮᱭᱟᱜ ᱥᱚᱲᱚᱠ ᱨᱮ ᱪᱮᱫᱟᱜ ᱮᱢ ᱛᱟᱲᱟᱢᱮᱜᱼᱟ? ᱫᱮ ᱱᱚᱰᱮ ᱟᱢ ᱤᱱᱥᱩᱨᱮᱱᱥ ᱠᱚᱨᱟᱣ ᱢᱮ, ᱫᱮ ᱱᱚᱰᱮ ᱟᱢ ᱴᱮᱠᱥ ᱮᱢᱚᱜ ᱢᱮ, ᱴᱳᱞ ᱜᱮᱴ ᱴᱮᱠᱥ ᱮᱢᱚᱜ ᱢᱮ᱾" ᱚᱱᱟ ᱫᱚ ᱚᱠᱟ ᱞᱮᱠᱟᱱ ᱠᱟᱛᱷᱟ ᱠᱟᱱᱟ? ᱚᱡᱚᱵ ᱞᱮᱠᱟᱱ ᱠᱟᱛᱷᱟ ᱠᱟᱱᱟ᱾ ᱦᱩᱭ ᱫᱟᱲᱮᱭᱟᱜᱼᱟ ᱦᱮᱞᱢᱮᱴ ᱠᱷᱟᱹᱛᱤᱨ ᱠᱚ ᱪᱮᱠᱤᱝ ᱫᱟᱲᱮᱭᱟᱜᱼᱟ, ᱦᱮᱞᱢᱮᱴ ᱫᱚ ᱱᱤᱡᱮᱨᱟᱜ ᱥᱮᱯᱴᱤ ᱞᱟᱹᱜᱤᱫ ᱠᱟᱱᱟ, ᱠᱤᱱᱛᱩ ᱟᱵᱚᱣᱟᱜ ᱦᱚᱨ ᱨᱮ, ᱟᱵᱚᱣᱟᱜ ᱢᱤᱴᱤ ᱨᱮ ᱛᱟᱲᱟᱢ ᱞᱟᱹᱜᱤᱫ ᱟᱡ ᱴᱮᱠᱥ ᱪᱮᱫᱟᱜ ᱮ ᱤᱫᱤᱭᱮᱜᱼᱟ? ᱟᱢᱟᱜ ᱡᱚᱢᱤᱱ ᱨᱮ ᱟᱢᱮᱢ ᱪᱟᱥᱮᱜᱼᱟ, ᱚᱸᱰᱮ ᱠᱷᱚᱱ ᱠᱷᱟᱡᱽᱱᱟ ᱪᱮᱫᱟᱜ ᱮ ᱤᱫᱤᱭᱮᱜᱼᱟ? ᱟᱢᱟᱜ ᱡᱚᱢᱤᱱ ᱨᱮ ᱟᱡ ᱮ ᱵᱮᱯᱟᱨ ᱠᱟᱱᱟ, ᱚᱠᱚᱭ ᱵᱮᱯᱟᱨ ᱠᱟᱱᱟ? ᱚᱱᱟ ᱢᱟᱲᱟᱝ ᱠᱷᱚᱱ ᱦᱚᱞᱟ ᱠᱷᱚᱱᱤᱧ ᱞᱟᱹᱭᱮᱜᱼᱟ ᱵᱟᱨᱚᱢᱵᱟᱨ, ᱡᱮ ᱱᱚᱣᱟ ᱫᱤᱥᱚᱢ ᱫᱚ ᱦᱟᱸᱜ ᱪᱟᱹᱞᱩᱜ ᱠᱟᱱᱟ ᱵᱟᱨ ᱦᱚᱲ ᱛᱮ᱾ ᱚᱠᱚᱭ ᱚᱠᱚᱭ? ᱡᱚᱢᱤᱫᱟᱨ ᱟᱨ ᱵᱮᱯᱟᱨᱤ ᱛᱮ᱾ ᱡᱩᱫᱤ ᱵᱮᱯᱟᱨ ᱠᱟᱱᱟ ᱤᱞᱮᱠᱴᱨᱤᱠ ᱵᱟᱞᱟ, ᱚᱠᱟᱨᱮ ᱚᱱᱟ, ᱚᱠᱟ ᱢᱤᱴᱤ ᱨᱮ ᱟᱡ ᱤᱞᱮᱠᱴᱨᱤᱠ ᱤᱭᱟᱹᱭᱮᱜᱼᱟ, ᱵᱮᱱᱟᱣᱮᱜᱼᱟ? ᱟᱵᱚᱣᱟᱜ ᱢᱤᱴᱤ ᱨᱮ, ᱟᱵᱚᱣᱟᱜ ᱡᱚᱢᱤᱱ ᱨᱮ᱾ ᱡᱩᱫᱤ ᱱᱚᱰᱮ ᱡᱚᱢᱤᱱ ᱨᱮ ᱩᱛᱯᱚᱱᱱᱚᱭᱮᱫ ᱛᱮ ᱟᱡ ᱮ ᱵᱮᱯᱟᱨ ᱠᱟᱱᱟ, ᱛᱟᱦᱞᱮ ᱪᱮᱫᱟᱜ ᱮ ᱤᱫᱤᱭᱮᱜᱼᱟ ᱟᱵᱚ ᱴᱷᱮᱱ ᱠᱷᱚᱱ ᱵᱤᱞ? ᱚᱱᱟ ᱠᱷᱟᱹᱛᱤᱨ ᱞᱮ ᱢᱮᱱᱮᱜᱼᱟ, ᱢᱟᱹᱡᱷᱤ ᱥᱚᱨᱠᱟᱨ ᱫᱚ ᱵᱤᱞ ᱦᱚᱸ ᱵᱟᱞᱮ ᱮᱢᱚᱜ ᱟᱨ ᱟᱢᱟᱜ ᱪᱮᱫ ᱦᱚᱸ ᱵᱤᱫᱽᱫᱚᱢᱟᱱ ᱠᱟᱨᱰ ᱵᱟᱞᱮ ᱥᱟᱵᱟ᱾ ᱟᱨ ᱚᱱᱟ ᱦᱚᱸ ᱡᱚ 2015 ᱨᱮ ᱨᱟᱡᱽᱯᱚᱛᱨᱚ ᱡᱚ ᱜᱮᱡᱮᱴ ᱦᱮᱡ ᱟᱠᱟᱱᱟ, ᱚᱱᱟ ᱠᱚ ᱯᱟᱲᱦᱟᱣ ᱢᱟ᱾ ᱡᱟᱦᱟᱸᱭ ᱠᱚ ᱵᱤᱫᱽᱫᱚᱢᱟᱱ ᱠᱟᱨᱰ ᱵᱟ ᱟᱫᱷᱟᱨ, ᱵᱷᱳᱴᱚᱨ, ᱯᱟᱱ ᱠᱟᱨᱰ ᱠᱚ ᱥᱟᱵ ᱟᱠᱟᱫᱼᱟ, ᱩᱱᱠᱩ ᱫᱚᱠᱚ ᱵᱤᱫᱮᱥᱤ ᱱᱟᱜᱚᱨᱤᱠ ᱠᱟᱱᱟ᱾ ᱚᱱᱟ ᱦᱚᱸ ᱫᱮᱠᱷᱟᱣ ᱵᱤᱱ ᱵᱷᱤᱡᱩᱣᱟᱞ ᱨᱮ᱾ ᱟᱹᱞᱤᱧ ᱴᱷᱮᱱ ᱯᱨᱚᱢᱟᱬ ᱢᱮᱱᱟᱜᱼᱟ, ᱟᱨ ᱵᱤᱱᱟᱹ ᱯᱨᱚᱢᱟᱬ ᱛᱮᱫᱚ ᱵᱟᱹᱞᱤᱧ ᱞᱟᱹᱭᱮᱜᱼᱟ᱾ ᱠᱷᱟᱹᱞᱤ ᱟᱹᱫᱤᱵᱟᱹᱥᱤ ᱢᱚᱪᱟ ᱛᱮ ᱞᱟᱹᱭ ᱞᱮᱠᱷᱟᱱ ᱫᱚ ᱜᱟᱱᱚᱜᱼᱟ? ᱯᱟᱹᱦᱤᱞ ᱞᱮᱠᱟ ᱟᱜ ᱥᱟᱨ ᱞᱟᱹᱲᱦᱟᱹᱭ ᱫᱚ ᱦᱟᱸᱜ ᱵᱟᱝ ᱜᱟᱱᱚᱜᱼᱟ᱾ ᱱᱤᱛᱚᱜ ᱫᱚ ᱜᱮᱭᱟᱱ ᱛᱮ ᱞᱟᱹᱲᱦᱟᱹᱭ ᱦᱩᱭᱩᱜᱼᱟ᱾ ᱥᱟᱹᱨᱤᱜᱮ ᱟᱵᱚᱣᱟᱜ ᱯᱨᱚᱢᱟᱬ ᱢᱮᱱᱟᱜᱼᱟ ᱛᱚ? ᱟᱢᱮᱢ ᱥᱤᱴᱤᱡᱮᱱ ᱠᱟᱱ ᱠᱷᱟᱱ ᱚᱠᱟ ᱠᱷᱚᱱᱮᱢ ᱦᱮᱡ ᱟᱠᱟᱱᱟ? ᱤᱧ ᱢᱟ ᱩᱱᱠᱩ ᱡᱟᱦᱟᱸᱭ ᱱᱚᱣᱟ ᱴᱨᱟᱭᱤᱵᱽ ᱴᱤᱵᱷᱤ ᱢᱟᱫᱽᱫᱷᱚᱢ ᱛᱮᱠᱚ ᱟᱸᱡᱚᱢᱮᱫ ᱛᱮ ᱠᱩᱠᱞᱤ ᱠᱚ ᱫᱚᱦᱚᱭᱮᱫᱼᱟ, ᱵᱟᱠᱚ ᱢᱮᱱᱮᱫᱼᱟ ᱱᱩᱭ ᱫᱚ ᱵᱚᱠᱟ ᱜᱮᱭᱟ, ᱱᱩᱭ ᱫᱚ ᱱᱚᱠᱥᱚᱞ ᱠᱟᱱᱟ᱾ ᱟᱫᱚ ᱛᱟᱦᱮᱧ ᱤᱧ ᱦᱚᱞᱟ ᱠᱷᱚᱱᱤᱧ ᱦᱮᱡ ᱟᱠᱟᱱᱟ, ᱳᱭᱮᱥᱴ ᱵᱮᱝᱜᱚᱞ ᱨᱮ ᱢᱤᱱᱟᱹᱧᱟ, ᱜᱚᱴᱟ ᱠᱚ ᱜᱷᱮᱨᱟᱣ ᱟᱠᱟᱫ, ᱢᱟᱱᱮ ᱯᱨᱚᱴᱮᱠᱥᱚᱱ ᱠᱚ ᱮᱢ ᱠᱟᱣᱫᱤᱧᱟ᱾ ᱛᱚ ᱡᱩᱫᱤ ᱢᱤᱫᱴᱟᱝ ᱱᱚᱠᱥᱚᱞ ᱠᱟᱹᱱᱟᱹᱧ, ᱪᱮᱫᱟᱜ ᱜᱤᱨᱚᱯᱛᱟᱨ ᱠᱟᱛᱮ ᱵᱟᱠᱚ ᱤᱫᱤᱧ ᱠᱟᱱᱟ? ᱟᱨ ᱡᱟᱦᱟᱸᱭ ᱠᱚᱠᱚ ᱜᱤᱨᱚᱯᱛᱟᱨ ᱟᱠᱟᱫ ᱠᱚᱣᱟ, ᱩᱱᱠᱩ ᱱᱤᱛᱚᱜ ᱫᱷᱟᱹᱵᱤᱡ ᱪᱮᱫᱟᱜ ᱵᱟᱠᱚ ᱢᱮᱱᱮᱫᱼᱟ ᱢᱟᱹᱡᱷᱤ ᱥᱚᱨᱠᱟᱨ ᱫᱚ ᱯᱷᱨᱚᱰ ᱜᱮᱭᱟ? ᱩᱱᱠᱩ ᱪᱮᱫᱟᱜ ᱠᱚ ᱢᱮᱱᱮᱫᱼᱟ ᱡᱮ ᱱᱩᱠᱩ ᱫᱚ ᱯᱩᱭᱥᱟᱹ ᱠᱚ ᱥᱠᱮᱢᱮᱫᱼᱟ? ᱟᱫᱚ ᱯᱩᱭᱥᱟᱹ ᱠᱚ ᱥᱠᱮᱢᱮᱫ ᱠᱷᱟᱱ ᱤᱧ ᱢᱟ ᱟᱹᱜᱩ ᱠᱟᱛᱮ ᱤᱧ ᱦᱮᱡ ᱟᱠᱟᱱᱟ, ᱤᱧ ᱵᱟᱠᱚ ᱪᱟᱞᱟᱣ ᱦᱚᱪᱚᱣᱟᱹᱧ ᱠᱟᱱᱟ, ᱜᱷᱮᱨᱟᱣ ᱠᱟᱛᱮ ᱠᱚ ᱫᱚᱦᱚ ᱟᱠᱟᱫᱤᱧᱟ ᱪᱮᱫᱟᱜ? ᱩᱱᱠᱩ ᱡᱟᱦᱟᱸᱭ ᱯᱨᱚᱥᱟᱥᱚᱱ ᱤᱧ ᱢᱟ ᱡᱚᱵᱟᱵ ᱤᱧ ᱮᱢᱟ ᱠᱚᱣᱟ, ᱤᱧᱟᱹᱜ ᱨᱚᱥᱤᱫ ᱤᱧ ᱟᱹᱜᱩ ᱟᱠᱟᱫᱼᱟ᱾ ᱢᱟᱹᱡᱷᱤ ᱥᱚᱨᱠᱟᱨ ᱦᱚᱲ ᱜᱨᱮᱯᱛᱟᱨ ᱠᱟᱜ ᱠᱚᱣᱟ, ᱛᱚᱵᱮ ᱠᱷᱟᱱ ᱩᱱᱠᱩᱣᱟᱜ ᱪᱮᱫ ᱠᱚᱨᱚᱱᱤᱭᱚ? ᱱᱚᱣᱟ ᱫᱚ ᱤᱱᱴᱮᱱᱥᱚᱱᱟᱞᱤ, ᱢᱟᱱᱮ ᱥᱟᱨᱤᱨᱤᱠ ᱢᱟᱱᱚᱥᱤᱠ ᱠᱚ ᱴᱚᱨᱪᱚᱨᱮᱫ ᱠᱚᱣᱟ, ᱯᱨᱚᱛᱟᱲᱤᱛ ᱮᱫ ᱠᱚᱣᱟ ᱠᱚ᱾ ᱱᱚᱝᱠᱟ ᱠᱟᱛᱮ ᱵᱚᱱ ᱫᱟᱵᱟ᱾ ᱱᱚᱰᱮ ᱢᱤᱫᱴᱮᱱ ᱠᱟᱛᱷᱟ ᱵᱟᱯᱮ ᱴᱷᱤᱠᱟᱹ ᱫᱟᱲᱮᱭᱟᱜ ᱠᱟᱱᱟ, ᱱᱩᱠᱩ ᱦᱚᱲ SIR ᱵᱟᱠᱚ ᱯᱷᱤᱞᱟᱯ ᱞᱮᱠᱷᱟᱱ ᱪᱮᱫ ᱠᱷᱮᱛᱤᱜ ᱠᱟᱱᱟ ᱟᱯᱮᱭᱟᱜ? ᱩᱱᱟᱹᱜ ᱪᱮᱫᱟᱜ ᱯᱮ ᱛᱟᱢᱟ ᱯᱮ ᱢᱟᱪᱟᱣᱮᱫᱼᱟ? ᱵᱤᱦᱟᱨ ᱨᱮ 65 ᱞᱟᱠᱷ ᱦᱚᱲ ᱠᱚ ᱠᱟᱹᱴᱤᱭᱮᱱᱟ, ᱚᱸᱰᱮ ᱛᱤᱱᱟᱹᱜ ᱠᱚ ᱦᱚᱨᱦᱚ ᱞᱮᱫ ᱠᱚᱣᱟ? ᱩᱱᱠᱩ ᱢᱟ ᱯᱷᱤᱞᱟᱯ ᱠᱟᱛᱮ ᱠᱚ ᱠᱟᱹᱴᱤᱭᱮᱱᱟ ᱪᱮ SIR ᱠᱷᱚᱱ, ᱚᱸᱰᱮ ᱵᱟᱠᱚ ᱦᱚᱨᱦᱚ ᱞᱮᱫ ᱠᱚᱣᱟ᱾ ᱱᱚᱰᱮᱱ ᱠᱚ ᱦᱚᱲ ᱟᱠᱚ ᱤᱪᱪᱷᱟ ᱛᱮᱠᱚ ᱢᱮᱱᱮᱫᱼᱟ, ᱤᱧ ᱫᱚ ᱱᱚᱰᱮᱱᱤᱡ ᱦᱚᱲ ᱠᱟᱹᱱᱟᱹᱧ᱾ ᱱᱚᱣᱟ ᱦᱚᱸᱛᱚ ᱥᱚᱝᱵᱤᱫᱷᱟᱱ ᱨᱮ ᱚᱞ ᱟᱠᱟᱱᱟ, ᱟᱨᱴᱤᱠᱟᱞ ᱛᱤᱱᱟᱹᱜ ᱨᱮ ᱚᱞ ᱟᱠᱟᱱᱟ? ᱥᱚᱝᱵᱤᱫᱷᱟᱱ ᱵᱚᱦᱤ ᱨᱮ ᱚᱞ ᱟᱠᱟᱱᱟ, ᱱᱟᱜᱚᱨᱤᱠᱚᱛᱟ ᱵᱮᱵᱚᱥᱛᱷᱟ ᱨᱮ ᱥᱚ ᱤᱪᱪᱷᱟ ᱛᱮ ᱢᱤᱫ ᱦᱚᱲ ᱱᱟᱜᱚᱨᱤᱠᱚᱛᱟᱭ ᱛᱮᱭᱟᱜᱽ ᱫᱟᱲᱮᱭᱟᱜᱼᱟ, ᱥᱚ ᱤᱪᱪᱷᱟ ᱛᱮ, ᱟᱨ ᱥᱚ ᱤᱪᱪᱷᱟ ᱛᱮ ᱜᱨᱚᱦᱚᱬ ᱫᱟᱲᱮᱭᱟᱜᱼᱟ᱾ ᱡᱩᱫᱤ ᱱᱩᱠᱩ ᱥᱚ ᱤᱪᱪᱷᱟ ᱛᱮ ᱛᱮᱭᱟᱜᱽ ᱥᱟᱱᱟᱭᱮᱫ ᱠᱚᱣᱟ, ᱪᱮᱫᱟᱜ ᱠᱚ ᱪᱟᱯᱚᱭᱮᱫ ᱠᱚᱣᱟ? ᱟᱠᱚᱣᱟᱜ ᱪᱮᱫ ᱪᱟᱞᱟᱜ ᱠᱟᱱᱟ? ᱩᱱᱠᱩ ᱚᱠᱚᱭ ᱫᱚ ᱯᱩᱭᱥᱟᱹ ᱠᱚ ᱡᱟᱪᱟᱣ ᱠᱟᱱᱟ᱾ ᱠᱤᱪᱷᱤ ᱜᱟᱱ ᱱᱚᱰᱮ ᱦᱮᱡ ᱠᱟᱛᱮ ᱤᱧ ᱡᱟᱦᱟᱸ ᱥᱤᱪᱩᱭᱮᱥᱚᱱ ᱤᱧ ᱧᱮᱞ ᱠᱮᱜᱼᱟ, ᱢᱮᱛᱟᱣ ᱠᱟᱱᱟ ᱠᱚ, ᱟᱢ ᱛᱤᱱᱟᱹᱜ ᱯᱩᱭᱥᱟᱹᱢ ᱦᱟᱛᱟᱣᱟ, ᱟᱢ ᱱᱩᱠᱩ ᱦᱚᱲ ᱯᱷᱤᱞᱟᱯ ᱦᱚᱪᱚ ᱠᱚᱢ᱾ ᱪᱮᱫᱟᱜ ᱯᱨᱚᱥᱟᱥᱚᱱ ᱵᱚᱦᱚᱜ ᱦᱟᱹᱥᱩᱭᱮᱫ ᱠᱚᱣᱟ? ᱡᱩᱫᱤ ᱱᱚᱣᱟ ᱢᱩᱞᱞᱚᱵᱟᱱ ᱡᱤᱱᱤᱥ ᱵᱟᱝ ᱠᱟᱱ ᱠᱷᱟᱱ ᱢᱟᱹᱡᱷᱤ ᱥᱚᱨᱠᱟᱨ ᱪᱮᱫᱟᱜ ᱟᱠᱚ ᱵᱚᱦᱚᱜ ᱦᱟᱹᱥᱩᱭᱮᱫ ᱠᱚᱣᱟ? ᱚᱸᱰᱮ ᱫᱚ ᱮᱴᱟᱜ ᱡᱤᱱᱤᱥ ᱫᱚ ᱵᱟᱭ ᱚᱞ ᱟᱠᱟᱫᱼᱟ᱾ ᱥᱚᱢᱟᱡᱽᱵᱟᱫᱽ, ᱟᱞᱮ ᱫᱚ ᱥᱚᱢᱟᱡᱽᱵᱟᱫᱽ ᱞᱮᱠᱟ ᱛᱮᱞᱮ ᱛᱟᱦᱮᱱᱟ, ᱠᱳᱱᱳᱥᱤ ᱫᱷᱚᱨᱢᱚ ᱨᱮᱱᱟᱜ ᱯᱚᱠᱠᱷᱚ ᱵᱟᱞᱮ ᱤᱫᱤᱭᱟ, ᱟᱨ ᱟᱞᱮᱭᱟᱜ ᱡᱚᱞ ᱡᱚᱝᱜᱚᱞ ᱡᱚᱢᱤᱱ ᱞᱮ ᱵᱟᱧᱪᱟᱣᱟ, ᱟᱞᱮᱭᱟᱜ ᱠᱟᱞᱪᱟᱨ, ᱟᱞᱮᱭᱟᱜ ᱨᱤᱛᱤ ᱨᱮᱣᱟᱡᱽ, ᱚᱱᱟ ᱞᱮ ᱵᱟᱧᱪᱟᱣᱟ᱾ ᱱᱤᱭᱟᱹ ᱠᱟᱱᱟ ᱟᱞᱮᱭᱟᱜ ᱩᱫᱽᱫᱮᱥᱥᱚ ᱫᱚ᱾ ᱟᱹᱰᱤ ᱟᱭᱢᱟ ᱜᱮ ᱡᱚᱦᱟᱨ ᱜᱮ᱾ ᱡᱚᱦᱟᱨ ᱜᱮ᱾